ᱥᱤᱸᱫᱽᱨᱟᱹᱫᱟᱱ ᱢᱟᱲᱟᱝ ᱨᱮ ᱡᱟᱦᱟᱸ ᱦᱩᱭᱩᱜ ᱠᱟᱱ ᱥᱟᱲᱦᱟ ᱫᱟᱹᱲᱦᱤ, ᱢᱮᱫᱦᱟ ᱨᱮ ᱱᱚᱣᱟ ᱠᱷᱟᱨᱟᱜ ᱛᱷᱩ ᱵᱚᱞᱚᱜ ᱠᱟᱱᱟ, ᱡᱟᱦᱟᱸ ᱫᱚ ᱱᱤᱭᱟᱹ ᱫᱚ ᱯᱚᱡᱤᱴᱤᱵᱷ ᱫᱚ ᱵᱟᱝ ᱧᱮᱞᱚᱜ ᱠᱟᱱᱟ, ᱱᱮᱜᱮᱴᱤᱵᱷ ᱜᱮ ᱧᱮᱞᱚᱜ ᱠᱟᱱᱟ᱾ ᱟᱨ ᱟᱹᱰᱤ ᱵᱟᱹᱲᱤᱡ ᱟᱨ ᱟᱹᱰᱤ ᱜᱷᱤᱱᱚᱱᱤ, ᱟᱹᱰᱤ ᱦᱤᱨᱠᱟᱹ ᱵᱩᱡᱷᱟᱹᱜ ᱠᱟᱱᱟ᱾ ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮᱯᱮ ᱧᱮᱞᱮᱫ ᱠᱟᱱ ᱞᱳᱠᱟᱞ ᱵᱷᱤᱞᱮᱡᱽ ᱴᱤᱵᱷᱤ ᱪᱮᱱᱮᱞ ᱨᱮ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱯᱮ ᱥᱟᱱᱟᱢ ᱦᱚᱲ ᱠᱚᱜᱮ ᱧᱮᱧᱮᱞ ᱠᱚ ᱥᱟᱭ ᱥᱟᱭ ᱥᱟᱨᱦᱟᱣ ᱤᱧ ᱮᱢᱟ ᱯᱮ ᱠᱟᱱᱟ᱾ ᱞᱟᱦᱟ ᱛᱮᱱᱟᱜ ᱵᱷᱤᱰᱤᱭᱳ ᱨᱮ ᱞᱟᱭᱤᱠ ᱟᱨ ᱠᱚᱢᱮᱱᱴᱥ ᱠᱟᱛᱮ ᱤᱧ ᱯᱮ ᱥᱟᱨᱦᱟᱣ ᱠᱟᱫᱤᱧ, ᱢᱳᱴᱤᱵᱷᱮᱥᱚᱱ ᱠᱟᱫᱤᱧ᱾ ᱱᱚᱣᱟ ᱢᱳᱴᱤᱵᱷᱮᱥᱚᱱ ᱠᱟᱛᱮ ᱤᱧ ᱟᱨᱦᱚᱸ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱤᱧ ᱥᱮᱴᱮᱨ ᱮᱱᱟ ᱟᱯᱮᱭᱟᱜ ᱥᱟᱢᱟᱝ ᱨᱮ᱾ ᱛᱮᱦᱮᱧᱟᱜ ᱱᱚᱣᱟ ᱵᱷᱤᱰᱤᱭᱳ ᱨᱮᱫᱚ ᱜᱟᱞᱚᱪ ᱜᱚᱴᱟ ᱦᱩᱭᱩᱜᱼᱟ ᱟᱵᱚᱣᱟᱜ ᱥᱚᱢᱟᱡᱽ ᱨᱮ, ᱟᱵᱚᱣᱟᱜ ᱫᱷᱚᱨᱚᱢ ᱨᱮ ᱠᱤᱪᱷᱩ ᱠᱤᱪᱷᱩ ᱡᱟᱦᱟᱸ ᱠᱟᱹᱢᱤ ᱢᱮᱱᱟᱜ ᱛᱟᱵᱚᱱ, ᱚᱱᱟ ᱨᱮ ᱱᱟᱥᱮ ᱢᱚᱰᱤᱯᱷᱟᱭᱤᱰ ᱨᱮᱭᱟᱜ ᱫᱚᱨᱠᱟᱨ ᱢᱮᱱᱟᱜᱼᱟ, ᱟᱹᱨᱩ ᱨᱮᱭᱟᱜ ᱫᱚᱨᱠᱟᱨ ᱢᱮᱱᱟᱜᱼᱟ, ᱢᱟᱱᱮ ᱰᱮᱵᱷᱞᱚᱯ ᱨᱮᱭᱟᱜ ᱞᱟᱹᱠᱛᱤ ᱢᱮᱱᱟᱜᱼᱟ᱾ ᱚᱱᱠᱟ ᱵᱚᱱ ᱢᱚᱰᱤᱯᱷᱟᱭᱤᱰᱟ, ᱚᱱᱠᱟ ᱵᱚᱱ ᱰᱮᱵᱷᱞᱚᱯᱟ ᱥᱮ ᱚᱱᱠᱟ ᱵᱚᱱ ᱟᱹᱨᱩᱭᱟ ᱡᱮ ᱛᱮᱦᱮᱧᱟᱜ ᱥᱚᱢᱚᱭ ᱥᱚᱸᱜᱮ ᱛᱮ, ᱛᱮᱦᱮᱧᱟᱜ ᱚᱠᱛᱮ ᱥᱚᱢᱚᱭ ᱛᱮ ᱛᱟᱞ ᱢᱤᱞ ᱠᱟᱛᱮ ᱪᱟᱞᱟᱜ ᱢᱟ᱾ ᱡᱟᱦᱟᱸᱭ ᱟᱫᱟᱨᱥ ᱡᱟᱦᱟᱸᱭ ᱡᱟᱹᱛ ᱢᱮᱱᱟᱜ ᱠᱚᱣᱟ ᱥᱮ ᱫᱤᱠᱩ ᱢᱮᱱᱟᱜ ᱠᱚᱣᱟ, ᱩᱱᱠᱩ ᱡᱩᱫᱤ ᱟᱵᱚᱣᱟᱜ ᱠᱟᱞᱪᱟᱨ ᱥᱮ ᱟᱵᱚᱣᱟᱜ ᱫᱷᱚᱨᱚᱢ ᱠᱚ ᱧᱮᱞ ᱞᱮᱠᱷᱟᱱ ᱯᱚᱡᱤᱴᱤᱵᱷ ᱛᱷᱤᱝᱠᱤᱝ ᱜᱮ ᱦᱤᱡᱩᱜᱚᱜ ᱛᱟᱠᱚ ᱢᱟ᱾ ᱟᱨ ᱟᱵᱚᱣᱟᱜ ᱫᱷᱚᱨᱚᱢ, ᱟᱵᱚᱣᱟᱜ ᱥᱚᱢᱟᱡᱽ ᱡᱮᱦᱮᱛᱩ ᱮᱴᱟᱜ ᱥᱚᱢᱟᱡᱽ ᱠᱷᱚᱱ ᱟᱹᱰᱤ ᱢᱚᱡᱽ ᱥᱚᱢᱟᱡᱽ ᱠᱟᱱᱟ, ᱟᱹᱰᱤ ᱱᱤᱨᱚᱲ ᱥᱚᱢᱟᱡᱽ ᱠᱟᱱᱟ, ᱟᱨ ᱫᱷᱟᱹᱨᱛᱤ ᱨᱮ ᱡᱚᱛᱚ ᱠᱷᱚᱱ ᱥᱟᱨᱦᱟᱣᱱᱟᱜ ᱥᱚᱢᱟᱡᱽ ᱠᱟᱱ ᱛᱟᱵᱚᱱᱟ᱾ ᱢᱮᱱᱠᱷᱟᱱ ᱮᱦᱮᱸᱰᱮ ᱜᱚᱦᱮᱸᱰᱮ ᱜᱟᱥᱮ ᱢᱟᱸᱰᱮ ᱢᱮᱱᱟᱜᱼᱟ, ᱚᱱᱟᱜᱮ ᱱᱟᱥᱮᱭᱟᱜ ᱵᱚᱱ ᱟᱹᱨᱩ ᱞᱮᱠᱷᱟᱱ, ᱢᱚᱰᱤᱯᱷᱟᱭᱤᱰ ᱞᱮᱠᱷᱟᱱ ᱵᱚᱱ, ᱰᱮᱵᱷᱞᱚᱯ ᱞᱮᱠᱷᱟᱱ ᱵᱚᱱ, ᱧᱮᱞᱛᱮ ᱟᱹᱰᱤ ᱪᱚᱨᱚᱠ, ᱟᱹᱰᱤ ᱪᱮᱦᱨᱟ ᱧᱮᱞᱚᱜᱚᱜᱼᱟ᱾ ᱚᱱᱟ ᱚᱠᱟ ᱠᱚ ᱚᱠᱟ ᱠᱚ ᱵᱚᱫᱚᱞ ᱨᱮᱭᱟᱜ ᱞᱟᱹᱠᱛᱤ ᱢᱮᱱᱟᱜᱼᱟ, ᱚᱱᱟ ᱤᱧ ᱱᱤᱭᱟᱹ ᱵᱷᱤᱰᱤᱭᱳ ᱛᱟᱞᱟᱛᱮᱧ ᱞᱟᱹᱭ ᱛᱟᱵᱚᱱᱟ᱾ ᱛᱚᱵᱮ ᱥᱚᱢᱟᱡᱽ ᱨᱮᱭᱟᱜ ᱠᱟᱹᱢᱤ ᱦᱚᱨᱟ ᱠᱚ ᱡᱚᱛᱚ ᱵᱚᱫᱚᱞ ᱨᱮᱭᱟᱜ ᱠᱟᱛᱷᱟ ᱢᱤᱫᱴᱮᱱ ᱵᱷᱤᱰᱤᱭᱳ ᱨᱮ ᱵᱟᱝ ᱞᱟᱹᱭᱟᱹᱜᱚᱜᱼᱟ᱾ ᱛᱚ ᱚᱱᱟᱛᱮ ᱢᱤᱫᱴᱮᱱ ᱵᱷᱤᱰᱤᱭᱳ ᱨᱮ ᱢᱤᱫᱴᱮᱱ ᱴᱚᱯᱤᱠ ᱜᱤᱧ ᱫᱚᱦᱚᱭᱟ᱾ ᱟᱨ ᱚᱱᱟ ᱪᱮᱫ ᱞᱮᱠᱟ ᱛᱮᱵᱚᱱ ᱢᱚᱰᱤᱯᱷᱟᱭᱤᱰ ᱫᱟᱲᱮᱭᱟᱜᱼᱟ, ᱪᱮᱫ ᱞᱮᱠᱟ ᱛᱮᱵᱚᱱ ᱰᱮᱵᱷᱞᱚᱯ ᱫᱟᱲᱮᱭᱟᱜᱼᱟ, ᱚᱱᱟ ᱜᱮᱵᱚᱱ ᱤᱧ ᱟᱯᱮᱧ ᱞᱟᱹᱭ ᱟᱯᱮ ᱛᱟᱵᱚᱱᱟ᱾ ᱪᱮᱫ ᱞᱮᱠᱟ ᱵᱟᱯᱞᱟ ᱨᱮ ᱠᱤᱪᱷᱩ ᱜᱟᱱ, ᱟᱹᱰᱤ ᱜᱟᱱ ᱡᱤᱱᱤᱥ ᱢᱮᱱᱟᱜᱼᱟ, ᱡᱟᱦᱟᱸ ᱫᱚ ᱠᱟᱹᱢᱤ ᱦᱚᱨᱟ ᱦᱮᱱᱟᱜ ᱛᱟᱵᱚᱱᱟ, ᱚᱱᱟ ᱢᱚᱰᱤᱯᱷᱟᱭᱤᱰ ᱨᱮᱭᱟᱜ ᱞᱟᱹᱠᱛᱤ ᱢᱮᱱᱟᱜᱼᱟ᱾ ᱚᱱᱠᱟ ᱜᱮ ᱞᱟᱹᱠᱛᱤ ᱢᱮᱱᱟᱜᱼᱟ, ᱡᱟᱦᱟᱸ ᱫᱚ ᱟᱵᱚᱣᱟᱜ ᱵᱟᱯᱞᱟ ᱨᱮ ᱥᱤᱸᱫᱽᱨᱟᱹᱫᱟᱱ ᱢᱟᱲᱟᱝ ᱨᱮ ᱡᱟᱦᱟᱸ ᱦᱩᱭᱩᱜ ᱠᱟᱱ ᱥᱟᱲᱦᱟ ᱫᱟᱹᱲᱦᱤ, ᱱᱤᱭᱟᱹ ᱥᱟᱲᱦᱟ ᱫᱟᱹᱲᱦᱤ ᱨᱮᱭᱟᱜ ᱟᱵᱚ ᱢᱚᱰᱤᱯᱷᱟᱭᱤᱰ ᱫᱟᱲᱮᱭᱟᱜᱼᱟ ᱵᱚᱱ᱾ ᱛᱚ ᱱᱚᱣᱟ ᱥᱟᱲᱦᱟ ᱫᱟᱹᱲᱦᱤ ᱨᱮ ᱪᱮᱫ ᱵᱟᱹᱲᱤᱡ ᱢᱮᱱᱟᱜᱼᱟ, ᱚᱱᱟᱜᱮ ᱞᱟᱦᱟ ᱫᱚᱧ ᱞᱟᱹᱭ ᱠᱟᱜ ᱞᱮᱜᱮ᱾ ᱟᱵᱚ ᱱᱚᱣᱟ ᱠᱚᱨᱮ ᱡᱚᱛᱚ ᱦᱚᱲ ᱵᱚᱱ ᱧᱮᱞ ᱟᱠᱟᱫᱼᱟ ᱟᱨ ᱵᱚᱱ ᱵᱟᱰᱟᱭ ᱜᱮᱭᱟ ᱵᱚᱱ ᱡᱮ ᱛᱮᱭᱟᱸᱭᱟᱜ ᱛᱟᱞᱟ ᱨᱮᱜᱮ ᱥᱟᱲᱦᱟ ᱫᱟᱹᱲᱦᱤ ᱫᱚ ᱦᱩᱭ ᱯᱩᱨᱟᱹᱜᱼᱟ᱾ ᱛᱮᱭᱟᱝ ᱛᱮᱫ ᱛᱟᱹᱠᱤᱱ, ᱠᱩᱲᱤ ᱨᱮᱱ ᱵᱚᱠᱚᱛ ᱠᱚᱲᱟ ᱟᱨ ᱡᱟᱶᱟᱭ ᱠᱚᱲᱟ ᱡᱚᱠᱷᱚᱱ ᱥᱟᱞᱦᱟ ᱫᱟᱹᱲᱦᱤ ᱠᱤᱱ ᱥᱟᱯᱲᱟᱣ ᱠᱤᱱᱟ ᱠᱚ ᱫᱷᱩᱛᱤ ᱟᱛᱮ ᱟᱨ ᱢᱚᱪᱟ ᱨᱮ ᱟᱫᱽᱣᱟ ᱪᱟᱣᱞᱮ ᱠᱚ ᱠᱚᱯᱮᱫ ᱦᱚᱪᱚ ᱠᱤᱱᱟ ᱟᱨ ᱠᱚ ᱛᱚᱜᱚᱡ ᱜᱩᱸᱰᱟᱹ ᱦᱚᱪᱚ ᱠᱤᱱᱟ᱾ ᱱᱩᱠᱤᱱ ᱛᱮᱭᱟᱭᱟ ᱡᱚᱠᱷᱚᱱ ᱜᱷᱚᱲᱟ ᱪᱮᱛᱟᱱ ᱨᱮ ᱟᱹᱠᱤᱱ ᱦᱟᱹᱱᱤ ᱱᱟᱹᱭ ᱡᱚᱠᱷᱚᱱ ᱠᱤᱱ ᱫᱟᱹᱲᱦᱤᱜᱼᱟ, ᱫᱟᱹᱲᱦᱤ ᱢᱩᱪᱟᱹᱫ ᱛᱚᱨᱟ ᱜᱮᱠᱤᱱ ᱦᱟᱹᱱᱤ ᱱᱟᱹᱭ ᱠᱤᱱ ᱯᱷᱩᱨ ᱧᱚᱜᱚᱜᱼᱟ᱾ ᱮᱨᱮᱞ ᱛᱮᱫ ᱠᱚᱲᱟ ᱫᱚ ᱛᱮᱭᱟᱭᱟ, ᱛᱮᱭᱟᱝ ᱛᱮᱭᱟᱜ ᱢᱮᱫᱦᱟ ᱨᱮ ᱚᱱᱟ ᱠᱚᱯᱮᱫ ᱟᱠᱟᱫ ᱟᱫᱽᱣᱟ ᱪᱟᱣᱞᱮ ᱛᱚᱜᱚᱡ ᱜᱩᱸᱰᱟᱹ ᱟᱠᱟᱫ ᱚᱱᱟ ᱢᱮᱫᱦᱟ ᱨᱮᱭ ᱯᱷᱩᱨᱟᱭᱟ᱾ ᱟᱨ ᱛᱮᱭᱟᱝ ᱛᱮᱫ ᱫᱚ ᱮᱨᱮᱞ ᱛᱮᱫ ᱠᱚᱲᱟ ᱛᱮᱭᱟᱝ ᱛᱮᱭᱟᱜ ᱡᱟᱦᱟᱸ ᱟᱭᱟᱜ ᱢᱚᱪᱟ ᱨᱮ ᱡᱟᱦᱟᱸ ᱟᱫᱽᱣᱟ ᱪᱟᱣᱞᱮ ᱜᱩᱸᱰᱟᱹ ᱢᱮᱱᱟᱜ ᱚᱱᱟᱭ ᱯᱷᱩᱨᱟᱭᱟ᱾ ᱛᱟᱦᱞᱮ ᱱᱚᱣᱟ ᱟᱹᱭᱴᱷᱟᱹ, ᱠᱷᱟᱨᱟ, ᱛᱷᱩ ᱱᱚᱣᱟ ᱢᱮᱫᱦᱟ ᱨᱮ ᱯᱟᱲᱟᱜ ᱠᱟᱱᱟ᱾ ᱛᱤᱱᱟᱹᱜ ᱵᱟᱹᱲᱤᱡ ᱵᱩᱡᱷᱟᱹᱜ ᱠᱟᱱᱟ ᱡᱮ ᱢᱮᱫᱦᱟ ᱨᱮ ᱱᱚᱣᱟ ᱠᱷᱟᱨᱟ ᱛᱷᱩ ᱵᱚᱞᱚᱜ ᱠᱟᱱᱟ, ᱡᱟᱦᱟᱸ ᱫᱚ ᱱᱤᱭᱟᱹ ᱫᱚ ᱯᱚᱡᱤᱴᱤᱵᱷ ᱫᱚ ᱵᱟᱝ ᱧᱮᱞᱚᱜ ᱠᱟᱱᱟ, ᱱᱮᱜᱮᱴᱤᱵᱷ ᱜᱮ ᱧᱮᱞᱚᱜ ᱠᱟᱱᱟ᱾ ᱟᱨ ᱟᱹᱰᱤ ᱵᱟᱹᱲᱤᱡ ᱟᱨ ᱟᱹᱰᱤ ᱜᱷᱤᱱᱚᱱᱤ, ᱟᱹᱰᱤ ᱦᱤᱨᱠᱟᱹ ᱵᱩᱡᱷᱟᱹᱜ ᱠᱟᱱᱟ᱾ ᱟᱨ ᱱᱚᱝᱠᱟ ᱞᱮᱠᱟᱛᱮ ᱟᱭᱢᱟ ᱰᱷᱮᱨ ᱵᱟᱯᱞᱟ ᱨᱮ, ᱡᱟᱦᱟᱸ ᱫᱚ ᱵᱟᱯᱞᱟ ᱨᱮ ᱟᱵᱚ ᱵᱟᱹᱭᱥᱤ ᱦᱩᱭᱩᱜ ᱠᱟᱱ, ᱱᱚᱣᱟ ᱵᱟᱹᱭᱥᱤ ᱨᱮᱦᱚᱸ ᱢᱤᱫ ᱵᱟᱨ ᱴᱟᱠᱟ ᱠᱚ ᱰᱟᱸᱰᱚᱢ ᱠᱟᱱᱟ ᱟᱨ ᱠᱟᱛᱷᱟ ᱠᱚ ᱨᱟᱠᱟᱵ ᱟᱠᱟᱫ ᱜᱮᱭᱟ᱾ ᱟᱨ ᱱᱚᱝᱠᱟ ᱦᱚᱸ ᱦᱩᱭ ᱟᱠᱟᱱᱟ ᱦᱚᱭᱛᱳ ᱯᱟᱞᱮᱱ ᱡᱮ ᱟᱹᱠᱤᱱ ᱛᱮᱭᱟᱝ ᱡᱟᱭᱡᱩᱜᱽ ᱞᱟᱹᱜᱤᱫ ᱦᱤᱸᱥᱟᱹ ᱥᱩᱭᱟᱹ ᱛᱟᱦᱮᱸ ᱤᱫᱤᱜ ᱠᱟᱱᱟ ᱚᱱᱟ ᱞᱟᱹᱜᱤᱫ ᱛᱮ᱾ ᱟᱨ ᱤᱧᱟᱹᱜ ᱢᱮᱱ ᱨᱮᱫᱚ ᱱᱚᱣᱟ ᱫᱚ ᱟᱹᱰᱤ ᱵᱟᱹᱲᱤᱡ ᱜᱮ ᱧᱮᱞᱚᱜᱚᱜ ᱠᱟᱱᱟ ᱟᱨ ᱟᱹᱰᱤ ᱟᱹᱲᱤᱥ ᱜᱮ ᱧᱮᱞᱚᱜᱚᱜ ᱠᱟᱱᱟ ᱟᱨ ᱚᱯᱚᱢᱟᱱ ᱦᱟᱹᱱᱤᱠ, ᱢᱟᱱᱮ ᱤᱡᱽᱡᱚᱛ ᱠᱤ ᱥᱟᱣᱟᱞ ᱦᱩᱭᱩᱜᱚᱜ ᱠᱟᱱᱟ ᱱᱚᱰᱮ ᱫᱚ᱾ ᱛᱮᱭᱟᱝ ᱛᱮᱫ ᱞᱟᱹᱜᱤᱫ ᱦᱚᱸ ᱟᱨ ᱮᱨᱮᱞ ᱛᱮᱫ ᱠᱚᱲᱟ ᱞᱟᱹᱜᱤᱫ ᱦᱚᱸ ᱱᱚᱰᱮ ᱫᱚ ᱤᱡᱽᱡᱚᱛ ᱠᱟ ᱥᱟᱣᱟᱞ ᱦᱩᱭᱩᱜᱚᱜ ᱠᱟᱱᱟ᱾ ᱛᱚ ᱟᱵᱚ ᱱᱤᱭᱟᱹ ᱥᱟᱞᱦᱟ ᱫᱟᱹᱲᱦᱤ ᱜᱮ ᱱᱟᱥᱮᱭᱟᱜ ᱵᱚᱱ ᱢᱚᱰᱤᱯᱷᱟᱭᱤᱰ ᱫᱟᱲᱮᱭᱟᱜᱼᱟ ᱵᱚᱱ, ᱱᱟᱥᱮᱭᱟᱜ ᱵᱚᱱ ᱰᱮᱵᱷᱞᱚᱯ ᱫᱟᱲᱮᱭᱟᱜᱼᱟ ᱟᱨ ᱵᱚᱱ ᱟᱹᱨᱩ ᱨᱩᱣᱟᱹᱲ ᱫᱟᱲᱮᱭᱟᱜᱼᱟ᱾ ᱟᱨ ᱟᱹᱨᱩ ᱠᱟᱛᱮ ᱟᱹᱰᱤ ᱢᱚᱡᱽ ᱧᱮᱞᱚᱜᱚᱜᱼᱟ᱾ ᱟᱨ ᱛᱤᱱᱟᱹᱜ ᱢᱚᱡᱽ ᱧᱮᱞᱚᱜᱚᱜᱼᱟ ᱚᱱᱟ ᱟᱯᱮ ᱵᱷᱤᱰᱤᱭᱳ ᱥᱟᱞᱟᱜ ᱛᱮᱧ ᱩᱫᱩᱜ ᱟᱯᱮ ᱠᱟᱱᱟ᱾ ᱟᱥᱟᱜ ᱠᱟᱹᱱᱟᱹᱧ ᱱᱤᱭᱟᱹ ᱵᱷᱤᱰᱤᱭᱳ ᱟᱯᱮ ᱯᱮ ᱠᱩᱥᱤᱭᱟᱜᱼᱟ᱾ ᱟᱨ ᱱᱤᱭᱟᱹ ᱯᱩᱨᱟᱹ ᱠᱷᱚᱱ ᱯᱩᱨᱟᱹ ᱵᱷᱤᱰᱤᱭᱳ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱟᱵᱚ ᱥᱟᱞᱦᱟ ᱫᱟᱹᱲᱦᱤ ᱨᱮ ᱪᱮᱫ ᱞᱮᱠᱟ ᱵᱚᱫᱚᱞ ᱨᱮᱭᱟᱜ ᱫᱚᱨᱠᱟᱨ ᱢᱮᱱᱟᱜᱼᱟ, ᱥᱮ ᱵᱚᱫᱚᱞ ᱫᱚ ᱵᱟᱝ, ᱢᱟᱱᱮ ᱢᱚᱰᱤᱯᱷᱟᱭᱤᱰ ᱨᱮᱭᱟᱜ, ᱢᱟᱱᱮ ᱟᱹᱨᱩ ᱨᱩᱣᱟᱹᱲ ᱨᱮᱭᱟᱜ, ᱰᱮᱵᱷᱞᱚᱯ ᱨᱮᱭᱟᱜ ᱞᱟᱹᱠᱛᱤ ᱢᱮᱱᱟᱜᱼᱟ᱾ ᱱᱚᱝᱠᱟ ᱥᱟᱞᱦᱟ ᱫᱟᱹᱲᱦᱤ ᱵᱚᱱ ᱠᱚᱨᱟᱣ ᱞᱮᱠᱷᱟᱱ ᱯᱟᱞᱮ ᱟᱵᱚᱣᱟᱜ ᱥᱚᱢᱟᱡᱽ ᱨᱮ ᱥᱮ ᱵᱟᱯᱞᱟ ᱨᱮ ᱡᱚᱛᱚ ᱦᱚᱲ ᱠᱚ ᱟᱹᱰᱤ ᱠᱩᱥᱤ ᱠᱚ ᱟᱹᱭᱠᱟᱹᱣᱟ᱾ ᱛᱟᱦᱚᱞᱮ ᱫᱮᱞᱟ ᱵᱚᱱ ᱪᱟᱞᱟᱣ ᱞᱮᱱ ᱜᱮ, ᱟᱵᱚᱣᱟᱜ ᱥᱟᱞᱦᱟ ᱫᱟᱹᱲᱦᱤ ᱪᱮᱫ ᱞᱮᱠᱟ ᱵᱚᱱ ᱵᱚᱫᱚᱞᱟ, ᱢᱟᱱᱮ ᱪᱮᱫ ᱞᱮᱠᱟ ᱵᱚᱱ ᱢᱚᱰᱤᱯᱷᱟᱭᱤᱰᱟ, ᱪᱮᱫ ᱞᱮᱠᱟ ᱵᱚᱱ ᱟᱹᱨᱩᱭᱟ᱾ ᱛᱟᱦᱚᱞᱮ ᱠᱷᱟᱡ ᱫᱮᱞᱟ ᱱᱚᱣᱟ ᱵᱷᱤᱰᱤᱭᱳ ᱜᱮᱵᱚᱱ ᱧᱮᱞ ᱠᱟᱜ ᱞᱮᱜᱮ᱾ ᱧᱮᱞ ᱠᱮᱫᱟ ᱵᱚᱱ ᱛᱮᱧᱟᱝ ᱛᱮ ᱮᱨᱮᱞ ᱛᱮ ᱠᱚᱲᱟ ᱛᱤᱱᱟᱹᱜ ᱦᱟᱦᱟᱲᱟ, ᱛᱤᱱᱟᱹᱜ ᱞᱟᱹᱴᱩ ᱞᱟᱹᱴᱩ ᱞᱟᱹᱰᱩᱭ ᱡᱚᱢ ᱦᱚᱪᱚᱭᱮᱫᱮ ᱠᱟᱱᱟ᱾ ᱛᱚᱵᱮ ᱱᱤᱭᱟᱹ ᱞᱟᱹᱴᱩ ᱞᱟᱹᱰᱩ ᱵᱟᱵᱚᱱ ᱡᱚᱜᱟᱲ ᱫᱟᱲᱮᱭᱟᱜ ᱨᱮᱦᱚᱸ, ᱵᱟᱡᱟᱨ ᱠᱷᱚᱱ ᱠᱚᱢ ᱥᱮ ᱠᱚᱢ ᱢᱚᱬᱮ ᱜᱚᱴᱟᱝ ᱞᱟᱹᱰᱩ ᱢᱤᱫᱴᱮᱱ ᱠᱟᱨᱴᱩᱱ ᱨᱮ, ᱢᱤᱫᱴᱮᱱ ᱯᱮᱠᱮᱴ ᱨᱮ, ᱰᱷᱮᱨ ᱵᱟᱝ ᱨᱮᱦᱚᱸ ᱵᱟᱨᱭᱟ ᱜᱟᱱ ᱢᱤᱥᱴᱤ ᱞᱟᱹᱰᱩ ᱛᱮᱱᱟᱜ ᱥᱮ ᱞᱟᱹᱰᱩ ᱜᱮ ᱚᱱᱟ ᱯᱮᱠᱮᱴ ᱨᱮ ᱛᱟᱦᱮᱸ ᱠᱚᱜᱼᱟ᱾ ᱫᱟᱹᱲᱦᱤ ᱢᱩᱪᱟᱹᱫ ᱠᱟᱛᱮ ᱱᱟᱥᱮᱭᱟᱜ, ᱫᱟᱹᱲᱦᱤ ᱢᱩᱪᱟᱹᱫ ᱵᱟᱲᱟ ᱠᱟᱛᱮ ᱮᱠᱫᱚᱢ ᱚᱱᱟ ᱯᱮᱠᱮᱴ ᱮ ᱞᱟᱲᱟᱭᱟ, ᱞᱟᱲᱟ ᱠᱟᱛᱮ ᱢᱤᱫᱴᱮᱱ ᱡᱚᱢ ᱦᱚᱪᱚᱭᱮᱭᱟ ᱟᱨ ᱵᱟᱭ ᱡᱚᱢ ᱪᱟᱵᱟ ᱫᱟᱲᱮᱭᱟᱜ ᱠᱷᱟᱱ ᱚᱱᱟᱜᱮ ᱚᱱᱟ ᱯᱮᱠᱮᱴ ᱨᱮ ᱫᱚᱦᱚ ᱠᱟᱛᱮ ᱟᱨᱦᱚᱸ ᱩᱱᱤ ᱮᱢ ᱪᱟᱞᱟᱭ ᱢᱮ, ᱮᱨᱮᱞ ᱢᱮ ᱠᱚᱲᱟ, ᱟᱨ ᱱᱟᱥᱮᱭᱟᱜ ᱪᱚᱜ ᱜᱚᱫ ᱟᱭ ᱢᱮ᱾ ᱮᱨᱮᱞ ᱛᱮ ᱠᱚᱲᱟ ᱦᱚᱸ ᱛᱮᱧᱟᱝ ᱛᱮ ᱞᱟᱹᱜᱤᱫ ᱦᱚᱸ ᱡᱩᱫᱤ ᱱᱚᱝᱠᱟᱭ ᱠᱟᱹᱢᱤ ᱞᱮᱠᱷᱟᱱ, ᱡᱮ ᱢᱤᱫᱴᱮᱱ ᱢᱤᱥᱴᱤ ᱯᱮᱠᱮᱴ ᱮ ᱟᱹᱜᱩᱭᱟ, ᱢᱤᱥᱴᱤ ᱯᱮᱠᱮᱴ ᱮ ᱟᱹᱜᱩᱭᱟ ᱢᱤᱫᱴᱮᱱ, ᱥᱮ ᱞᱟᱹᱰᱩ ᱯᱮᱠᱮᱴ ᱮ ᱟᱹᱜᱩᱭᱟ ᱟᱨ ᱛᱮᱧᱟᱝ ᱛᱮ ᱞᱟᱹᱰᱩᱭ ᱡᱚᱢ ᱦᱚᱪᱚᱭᱮᱭᱟ ᱚᱨᱫᱷᱮᱠ, ᱟᱨ ᱫᱟᱲᱮᱭᱟᱜ ᱠᱷᱟᱱ ᱟᱡ ᱦᱚᱸ ᱚᱨᱫᱷᱮᱠ ᱮ ᱡᱚᱢ ᱜᱚᱫ ᱠᱟᱜᱼᱟ, ᱟᱨ ᱵᱟᱭ ᱡᱚᱢ ᱠᱷᱟᱱ ᱚᱱᱟ ᱠᱟᱨᱴᱩᱱ ᱨᱮᱜᱮ ᱟᱨᱦᱚᱸᱭ ᱫᱚᱦᱚ ᱨᱩᱣᱟᱹᱲᱟ ᱟᱨ ᱚᱱᱟ ᱠᱟᱨᱴᱩᱱ ᱫᱚ ᱟᱨᱦᱚᱸ ᱟᱡ ᱛᱮᱧᱟᱝ ᱛᱮ ᱮᱢᱟᱭᱟ ᱟᱨ ᱪᱚᱜ ᱟᱭᱟ᱾ ᱛᱤᱱᱟᱹᱜ ᱢᱚᱡᱽ! ᱱᱚᱝᱠᱟ ᱟᱵᱚ ᱵᱚᱱ ᱢᱚᱰᱤᱯᱷᱟᱭ ᱫᱟᱲᱮᱭᱟᱜ ᱠᱟᱱᱟ ᱟᱨ ᱵᱚᱱ ᱢᱚᱡᱽ ᱫᱟᱲᱮᱭᱟᱜ ᱠᱟᱱᱟ᱾ ᱛᱚᱵᱮ ᱱᱚᱝᱠᱟᱱᱟᱜ ᱠᱚ ᱧᱮᱞ ᱞᱮᱠᱷᱟᱱ ᱟᱨ ᱞᱟᱹᱠᱛᱤ ᱢᱮᱱᱟᱜᱼᱟ ᱥᱚᱢᱟᱡᱽ ᱨᱮ ᱱᱚᱝᱠᱟ ᱵᱚᱫᱚᱞ ᱨᱮᱭᱟᱜ᱾ ᱠᱚᱲᱟ ᱠᱚᱧ ᱢᱮᱱᱟ, ᱟᱯᱮ ᱫᱚ ᱡᱟᱹᱨᱩᱲ ᱵᱚᱫᱚᱞ ᱛᱟᱵᱚᱱ ᱯᱮ᱾ ᱤᱧ ᱫᱚ ᱦᱟᱸᱜ ᱪᱮᱫ ᱞᱮᱠᱟᱧ ᱥᱟᱨᱦᱟᱣ ᱫᱟᱲᱮᱭᱟᱜᱼᱟ, ᱤᱧ ᱦᱚᱸᱧ ᱰᱟᱺᱜᱩᱣᱟᱹ ᱜᱮᱭᱟ ᱥᱮ, ᱛᱚ ᱪᱮᱫ ᱞᱮᱠᱟᱧ ᱥᱟᱨᱦᱟᱣ ᱫᱟᱲᱮᱭᱟᱜᱼᱟ ᱚᱱᱟ ᱤᱧ ᱛᱟᱭᱱᱚᱢᱟᱜ ᱵᱷᱤᱰᱤᱭᱳ ᱨᱮᱧ ᱞᱟᱹᱭ ᱟᱯᱮ ᱠᱟᱱ ᱛᱟᱵᱚᱱᱟ᱾ ᱛᱚ ᱱᱩᱠᱤᱱᱟᱜ ᱥᱟᱨᱦᱟᱣ ᱫᱟᱲᱮ ᱨᱮᱭᱟᱜ ᱥᱤᱥᱴᱮᱢ ᱫᱚ ᱟᱨᱦᱚᱸ ᱡᱩᱫᱟᱹ ᱧᱚᱜ ᱜᱮᱭᱟ, ᱢᱚᱰᱤᱯᱷᱟᱭᱤᱰ ᱫᱚ ᱟᱨᱦᱚᱸ ᱡᱩᱫᱟᱹ ᱜᱮᱛᱟ ᱠᱤᱱᱟ ᱱᱩᱠᱤᱱᱟᱜ, ᱱᱩᱠᱤᱱᱟᱜ ᱰᱮᱵᱷᱞᱚᱯ ᱫᱚ ᱟᱨᱦᱚᱸ ᱡᱩᱫᱟᱹ ᱧᱚᱜ ᱜᱮᱭᱟ, ᱰᱮᱵᱷᱞᱚᱯ ᱧᱚᱜ ᱠᱮᱫᱟ ᱠᱤᱱ ᱱᱩᱠᱤᱱ ᱫᱚ᱾ ᱛᱚ ᱱᱚᱝᱠᱟ ᱜᱮ ᱟᱯᱮ ᱠᱚᱦᱚᱸ ᱟᱨ ᱱᱟᱥᱮᱭᱟᱜ ᱵᱟᱯᱞᱟ ᱵᱤᱦᱟᱹ ᱠᱚᱨᱮ ᱥᱮ ᱱᱚᱣᱟ ᱥᱟᱨᱦᱟᱣ ᱫᱟᱲᱮ ᱨᱮᱦᱚᱸ ᱰᱮᱵᱷᱞᱚᱯ ᱛᱟᱵᱚᱱ ᱯᱮ᱾ ᱟᱨ ᱱᱚᱣᱟᱧ ᱟᱥᱟᱜᱼᱟ ᱡᱮ ᱱᱤᱭᱟᱹ ᱵᱷᱤᱰᱤᱭᱳ ᱧᱮᱞ ᱛᱟᱭᱚᱢ ᱚᱠᱚᱭ ᱠᱚᱯᱮ ᱵᱟᱯᱞᱟᱜᱼᱟ, ᱟᱯᱮ ᱫᱚ ᱱᱚᱝᱠᱟ ᱜᱮ ᱥᱟᱨᱦᱟᱣ ᱫᱟᱲᱮ ᱵᱟᱯᱞᱟᱜ ᱯᱮ᱾ ᱟᱨ ᱥᱤᱸᱫᱽᱨᱟᱹ ᱫᱟᱱ ᱦᱚᱸ ᱪᱮᱫ ᱞᱮᱠᱟ ᱯᱮ ᱵᱚᱫᱚᱞ ᱧᱚᱜ ᱛᱟᱵᱚᱱᱟ, ᱚᱱᱟ ᱤᱧ ᱵᱷᱤᱰᱤᱭᱳ ᱥᱟᱞᱟᱜ ᱛᱮᱧ ᱞᱟᱹᱭ ᱟᱯᱮᱭᱟ, ᱪᱮᱫ ᱞᱮᱠᱟ ᱯᱮ ᱢᱚᱰᱤᱯᱷᱟᱭᱤᱰ ᱛᱟᱵᱚᱱᱟ, ᱪᱮᱫ ᱞᱮᱠᱟ ᱯᱮ ᱰᱮᱵᱷᱞᱚᱯ ᱧᱚᱜ ᱛᱟᱵᱚᱱᱟ ᱥᱤᱸᱫᱽᱨᱟᱹ ᱫᱟᱱ, ᱥᱤᱸᱫᱩᱨ ᱥᱚᱢᱚᱭ, ᱚᱱᱟ ᱤᱧ ᱵᱷᱤᱰᱤᱭᱳ ᱥᱟᱞᱟᱜ ᱛᱮᱧ ᱩᱫᱩᱜ ᱟᱯᱮᱭᱟ᱾ ᱛᱚ ᱚᱱᱟ ᱫᱚ ᱱᱮᱠᱥᱴ ᱵᱷᱤᱰᱤᱭᱳ ᱨᱮ᱾ ᱚᱱᱟ ᱞᱟᱹᱜᱤᱫ ᱛᱮ ᱱᱟᱣᱟ ᱜᱮ ᱠᱷᱟᱱ ᱟᱯᱮ ᱥᱟᱵᱥᱠᱨᱟᱭᱤᱵ ᱛᱤᱧ ᱯᱮ ᱱᱤᱭᱟᱹ ᱞᱳᱠᱟᱞ ᱵᱷᱤᱞᱮᱡᱽ ᱴᱤᱵᱷᱤ ᱪᱮᱱᱮᱞ᱾ ᱟᱨ ᱥᱟᱹᱨᱤᱭᱟᱜ ᱠᱟᱛᱷᱟ ᱟᱨ ᱥᱚᱢᱟᱡᱽ ᱰᱮᱵᱷᱞᱚᱯ ᱞᱟᱹᱜᱤᱫ ᱚᱱᱟ ᱠᱟᱛᱷᱟ ᱱᱤᱭᱮ ᱛᱮᱜᱤᱧ ᱥᱚᱫᱚᱨᱚᱜᱼᱟ ᱤᱧ ᱱᱚᱣᱟ ᱞᱳᱠᱟᱞ ᱵᱷᱤᱞᱮᱡᱽ ᱴᱤᱵᱷᱤ ᱪᱮᱱᱮᱞ ᱨᱮ᱾ ᱟᱵᱚᱣᱟᱜ ᱥᱚᱢᱟᱡᱽ ᱱᱚᱝᱠᱟ ᱵᱚᱱ ᱢᱚᱰᱤᱯᱷᱟᱭᱤᱰ ᱤᱫᱤ ᱞᱮᱠᱷᱟᱱ ᱜᱮ ᱟᱵᱚᱣᱟᱜ ᱥᱚᱢᱟᱡᱽ ᱮᱦᱮᱸᱰᱮ ᱜᱚᱦᱮᱸᱰᱮ ᱜᱟᱥᱮ ᱢᱟᱰᱮ ᱠᱷᱚᱱ ᱦᱟᱭᱟᱨ ᱞᱮᱵᱮᱞ ᱨᱮ ᱪᱟᱞᱟᱜᱼᱟ, ᱪᱤᱠ ᱪᱚᱠ ᱟᱨ ᱪᱤᱠᱟᱹᱲ ᱪᱚᱠᱚᱲ ᱧᱮᱞᱚᱜᱚᱜᱼᱟ ᱟᱨ ᱪᱚᱨᱚᱠ ᱪᱤᱠᱟᱹᱲ ᱛᱮ ᱵᱮᱱᱟᱜᱼᱟ ᱟᱵᱚᱣᱟᱜ ᱥᱚᱢᱟᱡᱽ᱾ ᱢᱟ ᱮᱱᱠᱷᱟᱱ ᱤᱧ ᱵᱷᱤᱰᱤᱭᱳ ᱵᱮᱱᱟᱣ ᱵᱮᱱᱟᱣ ᱪᱟᱸᱫᱚ ᱦᱟᱹᱥᱩᱨ ᱮᱱᱟ ᱟᱨ ᱚᱱᱟᱛᱮ ᱤᱧᱟᱹᱜ ᱢᱮᱫᱦᱟ ᱦᱚᱸ ᱵᱟᱝ ᱧᱮᱞ ᱧᱟᱢᱚᱜ ᱠᱟᱱᱟ᱾ ᱢᱟ ᱮᱱᱠᱷᱟᱱ ᱱᱮᱰᱮ ᱜᱮ ᱤᱧ ᱛᱮᱦᱮᱧᱟᱜ ᱵᱷᱤᱰᱤᱭᱳᱧ ᱢᱩᱪᱟᱹᱫ ᱮᱫᱟ᱾ ᱟᱨ ᱟᱨ ᱟᱯᱮ ᱦᱚᱸ ᱥᱟᱨᱦᱟᱣ ᱫᱟᱲᱮ ᱫᱚ ᱱᱚᱝᱠᱟ ᱜᱮᱯᱮ ᱥᱟᱨᱦᱟᱣ ᱫᱟᱲᱮᱭᱟᱜ ᱛᱟᱵᱚᱱᱟ᱾ ᱟᱨ ᱚᱠᱚᱭ ᱠᱚ ᱱᱚᱝᱠᱟ ᱯᱮ ᱥᱟᱨᱦᱟᱣ ᱫᱟᱲᱮ ᱟᱠᱟᱫ ᱛᱟᱵᱚᱱ ᱠᱷᱟᱡ ᱥᱮ ᱯᱮ ᱥᱟᱨᱦᱟᱣ ᱫᱟᱲᱮᱭᱟᱜᱼᱟ ᱱᱚᱝᱠᱟ, ᱟᱯᱮ ᱠᱚᱢᱮᱱᱴᱥ ᱠᱟᱛᱮ ᱞᱟᱹᱭ ᱛᱟᱵᱚᱱ ᱯᱮ ᱟᱯᱮ ᱱᱤᱭᱟᱹ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ᱾ ᱟᱨ ᱢᱤᱫᱴᱮᱱ ᱞᱟᱭᱤᱠ ᱫᱚᱧ ᱟᱥᱟᱜ ᱠᱟᱱᱟ᱾ ᱟᱨ ᱡᱚᱛᱚ ᱠᱷᱚᱱ ᱰᱷᱮᱨ ᱵᱚᱱᱫᱷᱩ ᱴᱷᱮᱱ, ᱯᱮᱲᱟ ᱴᱷᱮᱱ, ᱥᱮ ᱚᱠᱚᱭ ᱠᱚ ᱴᱷᱮᱱ ᱵᱟᱯᱞᱟᱜ ᱯᱮ ᱢᱮᱱᱮᱫ ᱠᱟᱱ ᱚᱠᱟ ᱚᱲᱟᱜ ᱨᱮ, ᱚᱱᱟ ᱚᱲᱟᱜ ᱨᱮᱫᱚ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱦᱮᱸ, ᱛᱚᱵᱮ ᱱᱚᱣᱟ ᱪᱤᱠᱟᱹᱛᱮ ᱥᱚᱢᱵᱷᱚᱵᱟ? ᱱᱚᱝᱠᱟ ᱡᱚᱛᱚ ᱠᱷᱚᱱ ᱤᱢᱯᱚᱨᱴᱮᱱᱴ ᱠᱟᱛᱷᱟ ᱫᱚ ᱱᱚᱣᱟ ᱠᱟᱱᱟ ᱡᱮ ᱱᱚᱜᱼᱚᱭ ᱵᱚᱱ ᱧᱮᱞ ᱠᱮᱫ ᱡᱮ ᱟᱹᱨᱩ ᱨᱩᱣᱟᱹᱲ ᱠᱮᱫᱟ ᱵᱚᱱ, ᱰᱮᱵᱷᱞᱚᱯ ᱠᱮᱫᱟ ᱵᱚᱱ, ᱵᱷᱤᱰᱤᱭᱳ ᱯᱮ ᱧᱮᱞ ᱠᱮᱫ ᱛᱟᱵᱚᱱᱟ ᱡᱮ ᱱᱚᱝᱠᱟ ᱥᱟᱨᱦᱟᱣ ᱫᱟᱲᱮ ᱞᱟᱹᱠᱛᱤ ᱢᱮᱱᱟᱜᱼᱟ᱾ ᱛᱚᱵᱮ ᱱᱚᱣᱟ ᱫᱚ ᱪᱤᱠᱟᱹᱛᱮ ᱥᱚᱢᱵᱷᱚᱵᱟ? ᱱᱚᱣᱟ ᱫᱚ ᱥᱚᱢᱵᱷᱚᱵ ᱢᱮᱱᱟᱜᱼᱟ ᱡᱮ ᱵᱟᱯᱞᱟ ᱢᱟᱲᱟᱝ ᱨᱮ ᱮᱨᱮᱞᱢᱮ ᱠᱚᱲᱟ, ᱨᱟᱭᱵᱟᱨᱤ, ᱚᱱᱟ ᱚᱲᱟᱜ ᱨᱮᱱ ᱜᱷᱟᱨᱚᱸᱡᱽ ᱨᱮᱱ ᱦᱚᱲ, ᱩᱱᱠᱩ ᱢᱚᱡᱽ ᱛᱮ ᱞᱟᱹᱭ ᱵᱩᱡᱷᱟᱹᱣ ᱠᱚᱢ᱾ ᱚᱱᱟ ᱟᱛᱳ ᱨᱮᱱ ᱦᱚᱲ ᱦᱚᱸ ᱥᱮ ᱩᱱᱠᱩ 10 ᱢᱟᱹᱡᱷᱤ ᱦᱚᱲ ᱦᱚᱸ ᱡᱟᱦᱟᱸ ᱜᱚᱱᱚᱝ ᱮᱯᱮᱢ ᱦᱩᱭᱩᱜ, ᱩᱱ ᱚᱠᱛᱮ ᱨᱮ ᱩᱱᱠᱩ ᱫᱚ ᱞᱟᱹᱭ ᱵᱩᱡᱷᱟᱹᱣ ᱠᱚ ᱨᱮᱭᱟᱜ ᱫᱚᱨᱠᱟᱨ ᱦᱮᱱᱟᱜ ᱛᱟᱵᱚᱱᱟ ᱡᱮ ᱤᱧ ᱫᱚ ᱱᱚᱝᱠᱟᱧ ᱥᱤᱸᱫᱽᱨᱟᱹ ᱫᱟᱱᱚᱜᱼᱟ, ᱤᱧ ᱫᱚ ᱱᱚᱝᱠᱟᱧ ᱵᱟᱯᱞᱟᱜᱼᱟ ᱱᱤᱭᱟᱹ ᱵᱟᱨ, ᱤᱧ ᱫᱚ ᱱᱚᱝᱠᱟᱧ ᱥᱟᱨᱦᱟᱣ ᱫᱟᱲᱮᱭᱟᱜᱼᱟ, ᱤᱧ ᱫᱚ ᱱᱚᱝᱠᱟᱧ ᱠᱩᱞᱟᱹᱣ ᱡᱩᱲᱟᱹᱣ ᱠᱟᱫᱟ, ᱟᱨ ᱤᱧ ᱫᱚ ᱱᱚᱝᱠᱟ ᱰᱮᱵᱷᱞᱚᱯ ᱤᱧ ᱢᱮᱱᱫᱟ, ᱟᱨ ᱟᱵᱚᱣᱟᱜ ᱥᱚᱢᱟᱡᱽ ᱰᱮᱵᱷᱞᱚᱯ ᱤᱧ ᱢᱮᱱᱫᱟ, ᱟᱨ ᱟᱹᱨᱩ ᱨᱩᱣᱟᱹᱲᱤᱧ ᱢᱮᱱᱫᱟ᱾ ᱟᱵᱚ ᱱᱚᱝᱠᱟ ᱵᱚᱱ ᱠᱟᱹᱢᱤ ᱞᱮᱠᱷᱟᱡ ᱜᱮ ᱥᱚᱢᱟᱡᱽ ᱛᱟᱞᱟᱨᱮ ᱟᱵᱚᱣᱟᱜ ᱥᱚᱢᱟᱡᱽ ᱪᱤᱠᱟᱹᱲ ᱪᱚᱠᱚᱲᱚᱜᱼᱟ ᱟᱨ ᱟᱵᱚᱣᱟᱜ ᱥᱚᱢᱟᱡᱽ ᱰᱮᱵᱷᱞᱚᱯᱚᱜᱼᱟ᱾ ᱢᱟ ᱮᱱᱠᱷᱟᱱ ᱟᱥᱚᱜ ᱠᱟᱹᱱᱟᱹᱧ ᱟᱵᱚᱣᱟᱜ ᱥᱚᱢᱟᱡᱽ ᱰᱮᱵᱷᱞᱚᱯ ᱞᱟᱹᱜᱤᱫ ᱟᱯᱮ ᱟᱥᱟᱜ ᱠᱟᱹᱱᱟᱹᱧ ᱵᱟᱯᱞᱟ ᱨᱮᱦᱚᱸ ᱱᱚᱝᱠᱟ ᱜᱮ ᱢᱚᱰᱤᱯᱷᱟᱭᱤᱰ ᱟᱯᱮ, ᱟᱹᱨᱩᱭ ᱨᱩᱣᱟᱹᱲ ᱛᱟᱵᱚᱱᱟᱯᱮ᱾ ᱟᱨ ᱢᱟ ᱛᱚᱵᱮ ᱮᱱᱠᱷᱟᱱ ᱫᱚ ᱟᱨᱦᱚᱸ ᱵᱟᱯᱞᱟ ᱨᱮ ᱥᱤᱸᱫᱽᱨᱟᱹ ᱫᱟᱱ ᱨᱮ ᱪᱮᱫ ᱞᱮᱠᱟ ᱢᱚᱰᱤᱯᱷᱟᱭᱤᱰ ᱦᱩᱭᱩᱜᱼᱟ, ᱪᱮᱫ ᱞᱮᱠᱟ ᱵᱚᱫᱚᱞ ᱦᱩᱭᱩᱜᱼᱟ, ᱟᱨ ᱪᱮᱫ ᱞᱮᱠᱟ ᱱᱟᱥᱮ ᱪᱮᱧᱡᱽ ᱧᱚᱜ ᱦᱩᱭᱩᱜᱼᱟ ᱟᱵᱚᱣᱟᱜ ᱥᱤᱸᱫᱽᱨᱟᱹ ᱫᱟᱱ ᱫᱟᱹᱣᱲᱟᱹ ᱨᱮ ᱥᱤᱸᱫᱩᱨᱚᱜ ᱥᱚᱢᱚᱭ, ᱚᱱᱟ ᱤᱧ ᱵᱷᱤᱰᱤᱭᱳ ᱱᱤᱭᱮ ᱛᱤᱧ ᱥᱮᱴᱮᱨᱚᱜ ᱠᱟᱱᱟ ᱱᱮᱠᱥᱴ ᱵᱷᱤᱰᱤᱭᱳ ᱨᱮ ᱟᱨᱦᱚᱸ᱾ ᱢᱟ ᱮᱱᱠᱷᱟᱱ ᱡᱚᱦᱟᱨ᱾